ᱦᱮᱞᱳ ᱯᱷᱨᱮᱱᱰᱥ, ᱥᱟᱱᱛᱟᱲᱤ ᱵᱞᱚᱜᱟᱨ ᱥᱟᱹᱨᱤᱠᱟ ᱪᱮᱱᱮᱞ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱴᱳᱴᱟᱞᱤ ᱢᱤᱫᱴᱟᱝ ᱟᱞᱟᱫᱟ ᱨᱮᱥᱤᱯᱤ ᱟᱛᱮ ᱤᱧ ᱥᱮᱴᱮᱨ ᱟᱠᱟᱱᱟ᱾ ᱟᱨ ᱤᱧ ᱴᱷᱮᱱ ᱵᱟᱹᱲᱛᱤ ᱨᱩᱴᱤ ᱦᱚᱞᱟᱱᱟᱜ ᱛᱟᱦᱮᱸ ᱠᱟᱱᱟ, ᱚᱱᱟᱜᱮ ᱢᱤᱫᱴᱟᱝ ᱟᱞᱟᱫᱟ ᱵᱷᱟᱵᱮ ᱢᱤᱫᱴᱟᱝ ᱨᱮᱥᱤᱯᱤ ᱩᱫᱩᱜ ᱠᱟᱛᱮ ᱤᱧ ᱫᱮᱠᱷᱟᱣ ᱟᱵᱚᱱᱟ᱾ ᱪᱚᱞᱚ ᱛᱟᱦᱞᱮ ᱚᱱᱟ ᱨᱮᱥᱤᱯᱤ ᱵᱚᱱ ᱧᱮᱞ ᱞᱮᱜᱮ ᱪᱮᱫ ᱞᱮᱠᱟ ᱠᱟᱛᱮ ᱤᱧ ᱡᱩᱛᱟ᱾ ᱟᱨ ᱱᱚᱜᱼᱚᱭ ᱛᱟᱨᱟᱝ ᱵᱤᱞᱤ ᱟᱨ ᱨᱩᱴᱤ ᱵᱚᱱ ᱧᱮᱞ ᱧᱟᱢᱮᱜᱼᱟ᱾ ᱪᱚᱞᱚ ᱵᱚᱱ ᱧᱮᱞ ᱞᱮᱜᱮ ᱪᱮᱫ ᱞᱮᱠᱟᱛᱮᱧ ᱡᱩᱛᱟ᱾ ᱟᱨ ᱱᱚᱜᱼᱚᱭ ᱛᱟᱨᱟᱝ ᱤᱧ ᱴᱷᱮᱱ ᱯᱮᱭᱟ ᱵᱤᱞᱤ ᱟᱨ ᱯᱮᱭᱟ ᱨᱩᱴᱤ᱾ ᱛᱚ ᱪᱚᱞᱚ ᱪᱮᱫ ᱞᱮᱠᱟᱛᱮᱧ ᱡᱩᱛᱟ, ᱪᱚᱞᱚ ᱵᱚᱱ ᱧᱮᱞ ᱞᱮᱜᱮ᱾ ᱱᱚᱜᱼᱚᱭ ᱛᱟᱨᱟᱝ ᱢᱤᱫᱴᱟᱝ ᱵᱤᱞᱤ ᱟᱨ ᱱᱚᱜᱼᱚᱭ ᱨᱤᱯᱷᱟᱭᱤᱱ ᱥᱩᱱᱩᱢ ᱠᱟᱹᱡ ᱛᱟᱞᱟᱝ ᱤᱧ ᱫᱩᱞ ᱟᱠᱟᱜᱼᱟ, ᱚᱱᱟ ᱨᱮᱜᱮ ᱵᱤᱞᱤᱧ ᱟᱲᱟᱜᱮᱜᱼᱟ, ᱢᱤᱫᱴᱟᱝ ᱵᱤᱞᱤ᱾ ᱟᱨ ᱚᱱᱟ ᱵᱤᱞᱤ ᱫᱚ ᱜᱚᱴᱟ ᱯᱟᱥᱱᱟᱣ ᱦᱩᱭᱩᱜᱼᱟ᱾ ᱟᱨ ᱡᱮᱦᱮᱛᱩ ᱤᱧ ᱴᱷᱮᱱ ᱦᱚᱞᱟᱱᱟᱜ ᱨᱩᱴᱤ, ᱵᱟᱹᱲᱛᱤ ᱨᱩᱴᱤ ᱛᱟᱦᱮᱸ ᱠᱟᱱᱟ, ᱛᱟᱭ ᱤᱧ ᱢᱚᱱᱮ ᱠᱮᱜᱼᱟ ᱪᱮᱫᱟᱜ ᱤᱧ ᱱᱚᱥᱴᱚ ᱜᱤᱰᱤ ᱠᱟᱜᱼᱟ, ᱛᱚ ᱚᱱᱟᱜᱤᱧ ᱢᱚᱱᱮ ᱠᱮᱜᱼᱟ ᱪᱚᱞᱚ ᱢᱤᱫᱴᱟᱝ ᱨᱳᱞ ᱞᱮᱠᱟᱧ ᱛᱮᱭᱟᱨ ᱞᱮᱜᱮ᱾ ᱛᱚ ᱚᱱᱟ ᱨᱳᱞ ᱛᱮᱭᱟᱨ ᱠᱷᱟᱹᱛᱤᱨ ᱜᱮ ᱚᱱᱟ ᱵᱤᱞᱤ ᱫᱚᱧ ᱵᱷᱟᱹᱡᱤᱭᱮᱜᱼᱟ᱾ ᱟᱨ ᱚᱱᱟ ᱦᱚᱞᱟᱱᱟᱜ ᱵᱟᱹᱲᱛᱤ ᱨᱩᱴᱤ ᱫᱚ ᱱᱟᱥᱮᱱᱟᱜ ᱤᱧ ᱞᱚᱞᱚ ᱧᱚᱜ ᱟᱠᱟᱜᱼᱟ, ᱚᱱᱟᱜᱮ ᱱᱚᱣᱟ ᱵᱤᱞᱤ ᱪᱮᱛᱟᱱ ᱨᱤᱧ ᱫᱚᱦᱚᱣᱟᱜᱼᱟ᱾ ᱱᱤᱥᱪᱚᱭ ᱵᱟᱭᱨᱮ ᱠᱚᱨᱮ ᱵᱚᱱ ᱡᱚᱢ ᱵᱟᱲᱟ ᱟᱠᱟᱫ ᱜᱮᱭᱟ ᱨᱳᱞ ᱫᱚ᱾ ᱛᱚ ᱱᱚᱜᱼᱚᱭ ᱛᱮᱦᱮᱧ ᱫᱚ ᱨᱳᱞ ᱞᱮᱠᱟᱜᱤᱧ ᱡᱩᱛᱟ ᱱᱚᱣᱟ ᱨᱩᱴᱤ ᱜᱮ, ᱵᱟᱹᱲᱛᱤ ᱨᱩᱴᱤ ᱜᱮ᱾ ᱛᱚ ᱱᱟᱥᱮᱱᱟᱜ ᱚᱛᱟᱜ ᱦᱩᱭᱩᱜᱼᱟ ᱠᱟᱹᱲᱪᱩ ᱛᱮ, ᱡᱟᱛᱮ ᱨᱩᱴᱤ ᱡᱟᱛᱮ ᱵᱤᱞᱤ ᱥᱟᱵ ᱜᱚᱫ ᱢᱟᱭ᱾ ᱟᱨ ᱯᱩᱨᱟᱹᱯᱩᱨᱤ ᱵᱟᱨ ᱫᱷᱟᱨᱮ ᱜᱮ ᱠᱟᱹᱡ ᱚᱛᱟᱜ ᱦᱩᱭᱩᱜᱼᱟ᱾ ᱛᱚ ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱴᱷᱤᱠ ᱪᱷᱤᱴᱟᱹᱣ ᱜᱚᱫ ᱮᱱᱟ ᱯᱩᱨᱟᱹ ᱨᱳᱞ ᱞᱮᱠᱟᱜᱮ᱾ ᱛᱚ ᱪᱚᱞᱚ ᱵᱚᱱ ᱟᱬᱜᱚ ᱞᱮᱜᱮ ᱫᱚ, ᱱᱤᱛᱚᱜ ᱫᱚ ᱦᱩᱭ ᱜᱚᱫ ᱮᱱᱟ᱾ ᱟᱨ ᱤᱧ ᱴᱷᱮᱱ ᱯᱮᱭᱟ ᱛᱟᱦᱮᱸ ᱠᱟᱱᱟ, ᱛᱟᱭ ᱯᱮᱭᱟ ᱦᱟᱛᱮᱫ ᱜᱤᱧ ᱠᱚᱨᱟᱣ ᱜᱚᱫ ᱠᱮᱜᱼᱟ᱾ ᱱᱚᱜᱼᱚᱭ ᱛᱟᱞᱟᱝ ᱠᱟᱹᱡ ᱛᱟᱞᱟᱝ ᱪᱮᱫ ᱥᱚᱥᱟᱧ ᱮᱢᱟᱜ ᱠᱟᱱᱟ ᱚᱱᱟ ᱪᱮᱛᱟᱱ ᱨᱮᱜᱮ, ᱥᱟᱶᱛᱮ ᱫᱷᱚᱱᱮ ᱯᱟᱛᱟ ᱠᱟᱹᱡ ᱠᱟᱹᱡ, ᱟᱨ ᱱᱚᱜᱼᱚᱭ ᱛᱟᱞᱟᱝ ᱢᱟᱹᱨᱤᱪ, ᱤᱱᱟᱹ ᱛᱟᱭᱚᱢ ᱯᱮᱸᱭᱟᱡᱽ, ᱟᱨ ᱱᱚᱜᱼᱚᱭ ᱛᱟᱞᱟᱝ ᱠᱟᱹᱡ ᱠᱟᱹᱡ ᱞᱮᱵᱩᱧ ᱮᱢᱟᱜ ᱠᱟᱱᱟ᱾ ᱤᱱᱟᱹ ᱛᱟᱭᱚᱢ ᱵᱤᱴ ᱞᱚᱵᱚᱱ, ᱟᱨ ᱤᱱᱟᱹ ᱛᱟᱭᱚᱢ ᱱᱚᱜᱼᱚᱭ ᱛᱟᱞᱟᱝ ᱴᱚᱢᱮᱴᱳ ᱥᱚᱥ᱾ ᱡᱮᱦᱮᱛᱩ ᱨᱳᱞ ᱤᱧ ᱛᱮᱭᱟᱨᱮᱜᱼᱟ, ᱛᱟᱭ ᱱᱚᱣᱟ ᱠᱚ ᱡᱤᱱᱤᱥ ᱫᱚ ᱚᱵᱚᱥᱥᱳᱭ ᱞᱟᱜᱟᱜᱼᱟ᱾ ᱛᱚ ᱱᱚᱜᱼᱚᱭ ᱛᱟᱞᱟᱝ ᱜᱨᱤᱱ ᱪᱤᱞᱤ᱾ ᱨᱳᱞ ᱛᱚ ᱟᱹᱰᱤ ᱜᱟᱱ ᱵᱚᱱ ᱡᱚᱢ ᱟᱠᱟᱫᱼᱟ, ᱛᱮᱦᱮᱧ ᱫᱚ ᱨᱩᱴᱤ ᱨᱮᱱᱟᱜ ᱨᱳᱞ ᱛᱮᱭᱟᱨ ᱠᱟᱛᱮᱧ ᱫᱮᱠᱷᱟᱣ ᱟᱵᱚᱱ ᱠᱟᱱᱟ᱾ ᱛᱚ ᱟᱹᱰᱤ ᱴᱮᱥᱴᱤ ᱵᱩᱡᱷᱟᱹᱜ ᱜᱮᱭᱟ, ᱚᱵᱚᱥᱥᱳᱭ ᱢᱤᱫ ᱫᱷᱟᱣ ᱛᱮᱭᱟᱨ ᱛᱟᱵᱚᱱ ᱯᱮ᱾ ᱴᱟᱴᱠᱟ ᱨᱩᱴᱤ ᱥᱟᱝ ᱦᱚᱸ ᱜᱟᱱᱚᱜ ᱜᱮᱭᱟ, ᱛᱟᱭ ᱤᱧ ᱴᱷᱮᱱ ᱵᱟᱹᱲᱛᱤ ᱨᱩᱴᱤ ᱛᱟᱦᱮᱸ ᱠᱟᱱᱟ, ᱛᱟᱭ ᱚᱱᱟ ᱛᱮᱜᱮ ᱨᱳᱞ ᱤᱧ ᱛᱮᱭᱟᱨ ᱠᱮᱜᱼᱟ, ᱵᱤᱞᱤ ᱦᱚᱸ ᱛᱟᱦᱮᱸ ᱠᱟᱱᱟ᱾ ᱛᱚ ᱟᱨ ᱱᱚᱜᱼᱚᱭ ᱛᱟᱞᱟᱝ ᱯᱩᱨᱟᱹᱯᱩᱨᱤ ᱨᱳᱞ ᱦᱩᱭᱩᱜᱼᱟ, ᱨᱳᱞ ᱞᱮᱠᱟᱜᱮ᱾ ᱟᱨ ᱚᱵᱚᱥᱥᱳᱭ ᱱᱤᱭᱟᱹ ᱴᱩᱠᱩ ᱫᱚ ᱫᱷᱮᱭᱟᱱ ᱨᱮᱵᱚ ᱫᱚᱦᱚᱭ ᱢᱟ, ᱨᱩᱴᱤ ᱡᱟᱛᱮ ᱥᱚᱠᱛᱚ ᱵᱟᱝ ᱛᱟᱦᱮᱱ ᱢᱟ, ᱡᱚᱠᱷᱚᱱ ᱵᱚ ᱡᱩᱛᱟ, ᱡᱟᱛᱮ ᱱᱚᱨᱚᱢ ᱡᱟᱛᱮ ᱛᱟᱦᱮᱱ ᱢᱟ, ᱵᱟᱠᱷᱟᱱ ᱫᱚ ᱵᱟᱝ ᱜᱟᱱᱚᱜᱼᱟ ᱨᱳᱞ ᱫᱚ᱾ ᱛᱚ ᱤᱧᱟᱹᱜ ᱯᱩᱨᱟᱹᱯᱩᱨᱤ ᱠᱚᱢᱯᱞᱤᱴ ᱮᱱᱟ᱾ ᱟᱨ ᱱᱚᱜᱼᱚᱭ ᱛᱟᱞᱟᱝ ᱤᱧ ᱦᱟᱹᱴᱤᱧᱮᱜᱼᱟ ᱡᱚᱛᱚ ᱦᱚᱲ᱾ ᱛᱚ ᱱᱚᱝᱠᱟ ᱜᱮ ᱠᱩᱥᱤᱭᱟᱜ ᱠᱷᱟᱱ ᱫᱚ ᱚᱵᱚᱥᱥᱳᱭ ᱞᱟᱭᱤᱠ ᱛᱟᱵᱚᱱ ᱯᱮ ᱟᱨ ᱚᱵᱚᱥᱥᱳᱭ ᱥᱟᱵᱥᱠᱨᱟᱭᱤᱵ ᱛᱟᱵᱚᱱ ᱯᱮ᱾ ᱟᱨ ᱪᱮᱫᱠᱟ ᱦᱩᱭ ᱠᱟᱱᱟ, ᱡᱩᱫᱤ ᱡᱟᱦᱟᱸᱭ ᱠᱚᱵᱚᱱ ᱛᱮᱭᱟᱨ ᱠᱷᱟᱱ ᱚᱵᱚᱥᱥᱳᱭ ᱠᱚᱢᱮᱱᱴ ᱠᱟᱛᱮ ᱵᱚᱱ ᱵᱟᱰᱟᱭ ᱦᱚᱪᱚ ᱵᱚᱱ ᱢᱟ᱾ ᱛᱚ ᱢᱟ ᱛᱟᱦᱞᱮ, ᱡᱚᱦᱟᱨ᱾